ᱟᱫᱚ ᱚᱱᱟᱜᱤᱧ ᱢᱮᱱᱫᱟ, ᱢᱤᱰᱤᱭᱟ ᱣᱟᱞᱟ ᱠᱟᱱ ᱠᱷᱟᱡ ᱴᱷᱤᱠ ᱛᱮ ᱢᱤᱰᱤᱭᱟᱭ ᱢᱮ᱾ ᱦᱮᱸ, ᱴᱷᱤᱠ ᱜᱮᱛᱚᱧ ᱢᱮᱱᱫᱟ, ᱤᱧ ᱢᱤᱰᱤᱭᱟ ᱠᱟᱹᱢᱤ ᱠᱟᱱ ᱛᱤᱧ ᱢᱟ᱾ ᱪᱮᱫ ᱦᱳᱭ, ᱢᱤᱰᱤᱭᱟ ᱣᱟᱞᱟ ᱠᱟᱱ ᱴᱷᱤᱠ ᱛᱮ ᱢᱤᱰᱤᱭᱟᱭ ᱢᱮ᱾ ᱵᱩᱡᱷᱟᱹᱣ? ᱟᱪᱪᱷᱟ, ᱴᱷᱤᱠ ᱜᱮᱭᱟ᱾ ᱟᱢ ᱠᱷᱚᱡ ᱵᱟᱲᱠᱟ ᱵᱟᱲᱠᱟ ᱢᱤᱰᱤᱭᱟ ᱣᱟᱞᱟ᱾ ᱟᱪᱪᱷᱟ, ᱴᱷᱤᱠ ᱜᱮᱭᱟ, ᱧᱮᱞᱮᱫ ᱠᱚ᱾ ᱱᱤᱭᱟᱹ ANH news Bihar ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱯᱮ ᱯᱮ ᱧᱮᱞ ᱮᱫᱟ ᱵᱤᱦᱟᱨ ᱨᱮᱱᱟᱜ ᱠᱷᱚᱵᱚᱨ᱾ ᱛᱮᱦᱮᱧ ᱫᱚ ᱠᱷᱚᱵᱚᱨ ᱦᱚᱞᱟ ᱢᱟᱫᱷᱮᱨ ᱢᱤᱫᱴᱮᱱ ᱵᱷᱤᱰᱤᱭᱳᱧ ᱟᱯᱞᱳᱰ ᱠᱟᱫᱟ, ᱡᱮ ᱵᱚᱞᱮ ᱢᱤᱫᱴᱮᱱ ᱟᱛᱳ ᱨᱮ, ᱢᱟᱱᱤᱠᱯᱩᱨ ᱨᱮ, ᱡᱚ ᱯᱩᱨᱱᱤᱭᱟ ᱢᱟᱱᱤᱠᱯᱩᱨ ᱟᱨ ᱛᱷᱟᱱᱟ ᱰᱟᱹᱜᱽᱨᱩᱣᱟ ᱵᱤᱱ ᱞᱟᱹᱭᱟᱫ ᱯᱮ ᱛᱟᱦᱮᱱᱟ ᱞᱟᱦᱟᱛᱮ, ᱟᱨ ᱚᱱᱟ ᱵᱷᱤᱰᱤᱭᱳ ᱯᱮ ᱧᱮᱞ ᱠᱟᱜ ᱵᱚᱞᱮ ᱢᱤᱫᱴᱮᱱ ᱠᱚᱲᱟ ᱚᱱᱟᱭ ᱜᱚᱡ ᱞᱮᱱᱟ, ᱩᱱᱤᱭᱟᱜ ᱵᱷᱟᱸᱰᱟᱱ ᱨᱮ ᱠᱚ ᱡᱚ ᱮᱱᱮᱡ ᱠᱩᱲᱤ ᱠᱚᱦᱚᱸ ᱠᱚ ᱮᱱᱮᱡ ᱦᱚᱪᱚ ᱞᱮᱫ ᱠᱚᱣᱟ, ᱯᱷᱩᱴᱵᱚᱞ ᱦᱚᱸᱠᱚ ᱮᱱᱮᱡ ᱦᱚᱪᱚ ᱞᱮᱫᱟ᱾ ᱟᱫᱚ ᱚᱱᱟ ᱵᱟᱨᱮᱛᱮ ᱮᱱᱛᱮ ᱠᱚᱲᱟ ᱱᱚᱠᱚᱭ ᱵᱟᱹᱲᱤᱡ ᱮᱱ, ᱩᱱᱤ ᱠᱚᱲᱟ ᱟᱯᱟᱛᱮᱧ ᱯᱷᱳᱱ ᱠᱟᱛᱮᱧ ᱠᱩᱞᱤ ᱞᱮᱫᱮᱭᱟ᱾ ᱟᱫᱚ ᱩᱱᱤ ᱢᱚᱦᱥᱩᱥ ᱠᱮᱫᱟ, ᱡᱚᱛᱚᱣᱟᱜ ᱜᱟᱹᱞᱛᱤ ᱢᱚᱦᱥᱩᱥ ᱠᱮᱫᱟ, ᱞᱮᱠᱤᱱ ᱚᱱᱟ ᱟᱛᱳ ᱨᱮᱱ ᱠᱩᱪ ᱦᱚᱲ, ᱠᱚᱲᱟ, ᱤᱧᱟᱹᱜ ᱠᱟᱛᱷᱟ ᱛᱮ ᱥᱮᱦᱢᱚᱛ ᱵᱟᱠᱚ ᱟᱹᱭᱠᱟᱹᱣ ᱠᱮᱫᱟ᱾ ᱡᱚ ᱤᱧ ᱩᱱᱠᱩᱣᱟᱜ ᱵᱷᱤᱰᱤᱭᱳᱧ ᱵᱮᱱᱟᱣ ᱠᱮᱫᱟ, ᱟᱯᱮ ᱱᱤᱝᱠᱟ ᱪᱮᱫᱟᱜ ᱯᱮ ᱠᱟᱹᱢᱤᱭᱮᱫᱟ? ᱛᱚ ᱩᱱᱠᱩ ᱠᱚᱲᱟ ᱟᱹᱰᱤ ᱦᱤᱨᱠᱷᱟᱹ ᱠᱚ ᱟᱹᱭᱠᱟᱹᱣ ᱠᱮᱫᱟ, ᱟᱨ ᱦᱤᱨᱠᱷᱟᱹ ᱟᱹᱭᱠᱟᱹᱣ ᱠᱟᱛᱮ ᱵᱚᱞᱮ ᱤᱧ ᱠᱚ ᱴᱟᱨᱜᱮᱴ ᱤᱧ ᱠᱟᱱᱟ, ᱥᱮ ᱯᱷᱳᱱ ᱠᱟᱛᱮ ᱟᱹᱰᱤ ᱫᱷᱟᱢᱠᱤ ᱠᱚ ᱩᱫᱩᱜ ᱟᱹᱧ ᱠᱟᱱᱟ᱾ ᱵᱚᱞᱮ ᱫᱷᱟᱢᱠᱤ ᱩᱫᱩᱜ ᱫᱚ ᱦᱩᱭ ᱠᱟᱱᱟ, ᱢᱤᱫᱴᱮᱱ ᱢᱮᱱᱟᱭᱟ ᱥᱟᱱᱤᱣᱟᱨ ᱢᱟᱨᱟᱱᱰᱤ ᱟᱨ ᱢᱤᱫᱴᱮᱱ ᱢᱮᱱᱟᱭᱟ ᱨᱟᱡᱮᱥ ᱵᱟᱥᱠᱮ᱾ ᱱᱤᱭᱟᱹ ᱯᱷᱳᱴᱳ ᱧᱮᱞ ᱠᱟᱛᱮ, ᱩᱱᱠᱤᱱ ᱥᱟᱢᱱᱮ ᱨᱮ ᱯᱷᱳᱴᱳ ᱧᱮᱞ ᱠᱟᱛᱮ, ᱩᱱᱠᱤᱱᱟᱜ ᱯᱷᱳᱴᱳ ᱠᱟᱱᱟ ᱢᱤᱫᱴᱮᱱ, ᱥᱟᱱᱤᱣᱟᱨ ᱢᱟᱨᱟᱱᱰᱤ ᱟᱨ ᱨᱟᱡᱮᱥ ᱵᱟᱥᱠᱮ, ᱱᱩᱠᱤᱱ ᱵᱟᱱᱟᱨ ᱠᱚᱲᱟ ᱠᱟᱱᱟ ᱠᱤᱱ᱾ ᱱᱩᱠᱤᱱ ᱠᱤᱱ ᱫᱷᱟᱢᱠᱤ ᱠᱤᱱ ᱮᱢ ᱠᱟᱣᱫᱤᱧᱟ, ᱢᱤᱛᱟᱹᱧ ᱠᱟᱱᱟ ᱠᱤᱱ, "ᱟᱜᱟᱨ ᱯᱩᱨᱱᱤᱭᱟ ᱡᱮᱞᱟᱢ ᱦᱮᱡ ᱞᱮᱱ, ᱟᱢ ᱫᱚ ᱴᱷᱤᱠ ᱵᱟᱝ ᱦᱩᱭᱩᱜᱼᱟ", ᱱᱤᱝᱠᱟ ᱠᱚ ᱢᱮᱱ ᱠᱟᱫᱟ, ᱱᱤᱝᱠᱟ᱾ ᱟᱨ ᱚᱱᱟ ᱯᱩᱨᱟᱹ ᱨᱮᱠᱚᱨᱰᱤᱝ ᱟᱸᱡᱚᱢ ᱯᱮ, ᱪᱮᱫ ᱠᱤᱱ ᱢᱮᱱ ᱠᱟᱫᱟ ᱟᱨ ᱪᱮᱫ ᱠᱚ ᱫᱷᱟᱢᱠᱤ ᱠᱤᱱ ᱮᱢ ᱠᱟᱣᱫᱤᱧᱟ, ᱚᱱᱟ ᱨᱮᱠᱚᱨᱰᱤᱝ ᱟᱸᱡᱚᱢ ᱯᱮ᱾ ᱟᱨ ᱵᱷᱤᱰᱤᱭᱳ ᱱᱤᱭᱟᱹ ᱥᱮᱭᱟᱨ ᱯᱮ᱾ ᱪᱮᱫᱟᱜ ᱤᱧ ᱢᱮᱛᱟ ᱯᱮ ᱠᱟᱱᱟ ᱥᱮᱭᱟᱨ ᱯᱮ? ᱪᱮᱫᱟᱜ ᱥᱟᱹᱦᱤ ᱜᱟᱞᱟᱛ ᱧᱮᱞ ᱴᱷᱤᱠᱚᱜᱼᱟ᱾ ᱟᱜᱟᱨ ᱤᱧ ᱜᱟᱞᱟᱛ ᱜᱮ ᱠᱷᱟᱡ ᱥᱮ ᱩᱱᱠᱩ ᱠᱚ ᱜᱟᱞᱟᱛ ᱜᱮ ᱠᱷᱟᱡ, ᱥᱟᱹᱦᱤ ᱜᱟᱞᱟᱛ ᱧᱮᱞ ᱴᱷᱤᱠᱚᱜᱼᱟ᱾ ᱟᱨ ᱥᱟᱹᱦᱤ ᱜᱟᱞᱟᱛ ᱡᱚᱛᱚ ᱦᱚᱲ ᱧᱮᱞ ᱴᱷᱤᱠ ᱡᱟᱹᱨᱩᱨᱤ ᱠᱟᱱᱟ᱾ ᱥᱟᱹᱦᱤ ᱪᱮᱫ ᱠᱟᱱᱟ, ᱜᱟᱞᱟᱛ ᱪᱮᱫ ᱠᱟᱱᱟ, ᱚᱱᱟᱛᱮ ᱟᱯᱮᱧ ᱢᱮᱛᱟ ᱯᱮ ᱠᱟᱱᱟ, ᱱᱟᱥᱮ ᱥᱮᱭᱟᱨ ᱯᱮ, ᱱᱟᱥᱮ ᱟᱵᱚ ᱠᱚᱨᱮᱱ ᱡᱩᱣᱟᱹᱱ ᱠᱚᱲᱟ ᱠᱩᱲᱤ ᱠᱚ ᱵᱩᱡᱷᱟᱹᱣ ᱫᱟᱲᱮᱭᱟᱜᱼᱟ ᱥᱟᱹᱦᱤ ᱜᱟᱞᱟᱛ᱾ ᱚᱱᱟᱛᱮ ᱱᱤᱭᱟᱹ ᱵᱷᱤᱰᱤᱭᱳ ᱥᱮᱭᱟᱨ ᱯᱮ, ᱟᱨ ᱢᱟ ᱛᱚᱵᱮ ᱥᱮᱭᱟᱨ ᱯᱮ, ᱟᱨ ᱧᱟᱯᱟᱢ ᱮᱴᱟᱜ ᱵᱷᱤᱰᱤᱭᱳ ᱨᱮ᱾ ᱨᱚᱲ ᱢᱮᱥᱮ, ᱪᱮᱫ ᱮᱢ ᱨᱚᱲ ᱮᱫᱟ? ᱢᱟ ᱥᱟᱱᱤᱣᱟᱨ ᱢᱟᱨᱟᱱᱰᱤ, ᱤᱧ ᱨᱮᱠᱚᱨᱰ ᱮᱫᱟ᱾ ᱢᱟᱥᱮ ᱞᱟᱹᱭ ᱛᱟᱞᱟᱝ ᱢᱮ, ᱪᱮᱫ ᱠᱚ ᱫᱤᱠᱠᱟᱛ ᱮᱢ ᱟᱹᱭᱠᱟᱹᱣ ᱮᱫᱟ? ᱢᱮᱱ ᱫᱟᱞᱤᱧ ᱜᱚᱢᱠᱮ, ᱡᱮ ᱠᱚ ᱫᱟᱱ ᱮᱫ ᱠᱟᱱ ᱯᱚᱭᱥᱟ, ᱠᱩᱥᱤ ᱛᱮᱠᱚ ᱫᱟᱱ ᱮᱫᱟ ᱛᱚ, ᱟᱫᱚ ᱚᱱᱟ ᱠᱚ ᱠᱚᱲᱟ ᱠᱩᱥᱤ ᱛᱮᱠᱚ ᱮᱱᱮᱡᱚᱜ ᱠᱟᱱᱟ, ᱮᱱᱮᱡ ᱦᱚᱪᱚ ᱠᱮᱫ ᱠᱚᱣᱟ᱾ ᱵᱟᱝ, ᱵᱟᱝ, ᱟᱪᱪᱷᱟ, ᱫᱟᱱ ᱢᱟ ᱟᱞᱟᱜᱽ ᱪᱤᱡᱽ ᱠᱟᱱᱟ ᱟᱨ ᱮᱱᱮᱡ ᱟᱞᱟᱜᱽ ᱪᱤᱡᱽ ᱠᱟᱱᱟ, ᱥᱮ ᱢᱤᱫ ᱜᱮᱭᱟ ᱵᱟᱱᱟᱨ? ᱫᱟᱱ ᱟᱞᱟᱜᱽ ᱪᱤᱡᱽ ᱠᱟᱱᱟ ᱥᱮ ᱠᱩᱲᱤ ᱚᱱᱟ ᱩᱱᱤ ᱮᱱᱛᱮ ᱪᱮᱫ ᱢᱤᱫ ᱧᱩᱛᱩᱢ ᱩᱱᱤ ᱜᱚᱭᱟ, ᱚᱱᱟ ᱧᱩᱛᱩᱢ ᱛᱮ ᱩᱱᱤ ᱟᱯᱮ ᱠᱷᱩᱥᱤ ᱯᱮ ᱢᱟᱱᱟᱣᱟ, ᱪᱮ ᱯᱷᱤᱞᱰ ᱨᱮ ᱩᱱᱤ ᱧᱩᱛᱩᱢ ᱛᱮ ᱠᱩᱲᱤ ᱯᱮ ᱮᱱᱮᱡ ᱦᱚᱪᱚ ᱠᱚᱣᱟ, ᱱᱤᱭᱟᱹ ᱚᱠᱟ ᱠᱷᱚᱡ ᱥᱟᱹᱦᱤ ᱠᱟᱛᱷᱟ ᱠᱟᱱᱟ? ᱞᱟᱹᱭ ᱢᱮ᱾ ᱛᱚ ᱜᱚᱝᱠᱮ, ᱱᱚᱣᱟᱢ ᱨᱮᱠᱚᱨᱰ ᱜᱮᱭᱟ, ᱛᱚ ᱱᱚᱣᱟᱢ ᱰᱟᱞᱟᱣ ᱞᱮᱠᱷᱟᱡ ᱛᱚ ᱪᱮᱫ ᱦᱩᱭᱩᱜᱼᱟ? ᱟᱫᱚ ᱪᱮᱫ ᱦᱩᱭᱩᱜᱼᱟ? ᱟᱫᱚ ᱟᱢ ᱨᱮᱠᱚᱨᱰ ᱫᱟ, ᱤᱧ ᱵᱟᱹᱧ ᱨᱮᱠᱚᱨᱰ ᱫᱟᱲᱮᱭᱟᱜᱼᱟ ᱥᱮ? ᱟᱢ ᱨᱮᱠᱚᱨᱰ ᱫᱟ, ᱤᱧ ᱫᱚ ᱵᱟᱹᱧ ᱨᱮᱠᱚᱨᱰ ᱫᱟᱲᱮᱭᱟᱜᱼᱟ᱾ ᱤᱧ ᱢᱟᱧ ᱨᱮᱠᱚᱨᱰᱮᱫ ᱠᱟᱱ ᱜᱮᱭᱟ ᱜᱚᱝᱠᱮ᱾ ᱟᱫᱚ ᱟᱹᱞᱤᱧ ᱫᱚ ᱤᱭᱩᱴᱩᱵᱽ ᱨᱮ ᱛᱷᱚᱲᱤ ᱞᱤᱧ ᱵᱟᱲᱟᱭ ᱫᱟ᱾ ᱟᱸᱡᱚᱢ ᱢᱮ, ᱞᱟᱦᱟᱨᱮ ᱟᱢ ᱨᱮᱠᱚᱨᱰ ᱠᱟᱱᱟ, ᱛᱚᱵᱮ ᱟᱢ ᱱᱟᱥᱮ ᱴᱮᱱᱥᱚᱱ ᱮᱢ ᱨᱚᱲ ᱫᱟ, ᱛᱚᱵᱮ ᱤᱧ ᱨᱮᱠᱚᱨᱰ ᱤᱧ ᱮᱦᱚᱵ ᱠᱟᱱᱟ᱾ ᱦᱮᱸ, ᱢᱟ ᱨᱚᱲ ᱢᱮ, ᱪᱮᱫ ᱠᱚᱢ ᱨᱚᱲ ᱫᱟ ᱱᱤᱛᱚᱜ? ᱢᱮᱱ ᱫᱟᱞᱤᱧ, ᱟᱜᱟᱨ ᱤᱭᱩᱴᱩᱵᱽ ᱨᱮᱢ ᱰᱟᱞᱟᱣ ᱞᱮᱠᱷᱟᱱ ᱱᱚᱣᱟ ᱫᱚ ᱜᱚᱝᱠᱮ ᱵᱟᱝ, ᱵᱮᱥ ᱵᱟᱝ ᱦᱩᱭᱩᱜᱼᱟ᱾ ᱵᱮᱥ ᱪᱮᱫ ᱵᱟᱝ ᱦᱩᱭᱩᱜᱼᱟ? ᱟᱫᱚ ᱟᱢ ᱜᱮ ᱚᱱᱠᱟᱢ ᱨᱚᱲ ᱫᱟ ᱤᱧ ᱴᱷᱮᱱ, ᱤᱧ ᱴᱷᱮᱱ ᱡᱟᱦᱟᱸᱢ ᱨᱚᱲ ᱠᱟᱱᱟ, ᱥᱚᱡᱽ ᱥᱟᱢᱟᱝ ᱠᱟᱛᱮ ᱨᱚᱲ ᱢᱮ, ᱵᱩᱡᱷᱟᱹᱣ? ᱟᱸᱡᱚᱢ ᱵᱮᱱ ᱜᱚᱝᱠᱮ, ᱪᱮᱫ ᱜᱟᱹᱞᱛᱤ ᱞᱤᱧ ᱨᱚᱲ ᱠᱟᱫᱟ ᱟᱹᱞᱤᱧ? ᱟᱫᱚ ᱟᱢ ᱦᱚᱪᱚ ᱚᱱᱠᱟᱢ ᱨᱚᱲᱮᱫ ᱠᱟᱱ, ᱵᱩᱡᱷᱟᱹᱣ ᱢᱮ ᱦᱟᱸᱜ᱾ ᱵᱟᱝ, ᱟᱵᱮᱱ ᱵᱩᱡᱷᱟᱹᱣ ᱵᱮᱱ, ᱟᱸᱡᱚᱢ ᱵᱮᱱ ᱥᱮ, ᱞᱟᱹᱴᱩ ᱜᱮᱭᱟ ᱵᱮᱱ ᱛᱷᱚᱲᱟ ᱜᱟᱱ, ᱟᱸᱡᱚᱢ ᱵᱮᱱ ᱟᱵᱮᱱ, ᱢᱚᱛᱞᱚᱵ ᱡᱚᱵ ᱵᱮᱱ ᱢᱮᱱ ᱠᱮᱫ ᱫᱟᱱ ᱫᱚ ᱜᱟᱞᱟᱛ ᱪᱤᱡᱽ ᱠᱟᱱᱟ, ᱟᱫᱚ ᱡᱚᱵ ᱚᱱᱟ ᱠᱚ ᱫᱟᱱ ᱮᱫ ᱠᱟᱱ ᱛᱟᱵᱚᱱᱟ, ᱜᱟᱞᱟᱛ ᱫᱚ ᱚᱠᱚᱭ ᱢᱮᱱᱫᱟ? ᱮᱱᱮᱡ, ᱟᱸᱡᱚᱢ ᱢᱮ, ᱦᱟᱯᱳᱭ, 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 ᱟᱸᱡᱚᱢ ᱢᱮ᱾ ᱫᱟᱱ ᱟᱞᱟᱜᱽ ᱪᱤᱡᱽ ᱠᱟᱱᱟ, ᱮᱱᱮᱡ ᱟᱞᱟᱜᱽ ᱪᱤᱡᱽ ᱠᱟᱱᱟ᱾ ᱟᱢ ᱢᱤᱫ ᱪᱮᱫᱟᱜ ᱮᱢ ᱢᱤᱞᱟᱹᱣ ᱫᱟ ᱟᱢ? ᱢᱤᱫ ᱫᱟᱢ ᱪᱮᱫᱟᱜ? ᱚᱱᱟ ᱦᱚᱸ ᱢᱤᱫ ᱯᱩᱨᱟᱹ ᱛᱚ ᱚᱸᱰᱮ ᱜᱮ ᱪᱟᱞᱟᱜ ᱠᱟᱱᱟ ᱥᱮ ᱜᱚᱝᱠᱮ, ᱵᱟᱵᱮᱱ ᱵᱩᱡᱷᱟᱹᱣ ᱫᱟ ᱟᱵᱮᱱ? ᱪᱮᱠᱟ ᱚᱸᱰᱮ ᱪᱟᱞᱟᱜ ᱠᱟᱱᱟ? ᱮᱱᱮᱡ ᱦᱚᱪᱚᱭᱮᱭᱟ ᱩᱱᱤ ᱧᱩᱛᱩᱢ ᱛᱮ, ᱚᱠᱚᱭ ᱜᱚᱡ ᱩᱱᱤ ᱧᱩᱛᱩᱢ ᱛᱮ ᱮᱱᱮᱡ ᱦᱚᱪᱚᱭᱮᱭᱟᱢ, ᱟᱨ ᱱᱚᱛᱮ ᱢᱮᱱᱫᱟ ᱫᱟᱱᱮᱢ ᱞᱮᱠᱷᱟᱭᱮᱫᱟ᱾ ᱫᱟᱱᱮᱢ ᱞᱮᱠᱷᱟᱭ ᱫᱚ ᱚᱠᱚᱭᱟᱜ ᱱᱤᱛᱚᱜ ᱨᱮᱭᱟᱲ ᱫᱤᱱ ᱨᱮ ᱠᱤᱪᱨᱤᱡ ᱵᱟᱹᱱᱩᱜ ᱛᱟᱭᱟ, ᱚᱠᱚᱭᱟᱜ ᱨᱮᱭᱟᱲ ᱫᱤᱱ ᱨᱮ ᱠᱟᱢᱨᱟ ᱵᱟᱹᱱᱩᱜ ᱛᱟᱭᱟ, ᱚᱠᱚᱭ ᱨᱮᱸᱜᱮᱡ ᱜᱮ ᱩᱱᱤ ᱫᱟᱱᱟᱭ ᱢᱮᱥᱮ᱾ ᱚᱠᱚᱭᱟᱜ ᱧᱩᱛᱩᱢ ᱛᱮ ᱜᱚᱝᱠᱮ? ᱢᱚᱨᱟ ᱠᱚ ᱫᱚᱱᱮᱫ ᱠᱟᱱ ᱟᱨ ᱠᱚ ᱫᱟᱱᱮᱫ ᱠᱟᱱ, ᱚᱱᱟ ᱫᱚ ᱚᱠᱚᱭᱟᱜ ᱧᱩᱛᱩᱢ ᱛᱮ? ᱟᱸᱡᱚᱢ ᱢᱮ, ᱟᱸᱡᱚᱢ ᱢᱮ, ᱢᱚᱨᱟ ᱫᱚᱱ ᱟᱨ ᱰᱟᱱᱥ ᱮᱱᱮᱡ ᱫᱚ ᱟᱞᱟᱜᱽ ᱪᱤᱡᱽ ᱠᱟᱱᱟ᱾ ᱛᱤᱱᱟᱹᱜ ᱮᱢ ᱯᱟᱲᱦᱟᱣ ᱠᱟᱱᱟ ᱭᱟᱨ? ᱮ ᱜᱚᱝᱠᱮ, ᱟᱪᱪᱷᱟ, ᱟᱵᱟᱨ ᱚᱱᱮ ᱫᱟᱱ ᱠᱟᱛᱮ, ᱫᱟᱱ ᱮᱫ ᱠᱟᱱ ᱠᱚ ᱯᱚᱭᱥᱟ᱾ ᱟᱯᱮ ᱟᱢ ᱛᱤᱱᱟᱹᱜ ᱮᱢ ᱯᱟᱲᱦᱟᱣ ᱠᱟᱱᱟ? ᱱᱤᱭᱟᱹ ᱞᱟᱹᱭᱟᱹᱧ ᱢᱮ᱾ ᱤᱧ ᱵᱟᱹᱧ ᱯᱟᱲᱦᱟᱣ ᱠᱟᱱᱟ ᱜᱚᱝᱠᱮ, ᱟᱱᱯᱟᱲ ᱜᱤᱭᱟᱹᱧ᱾ ᱟᱱᱯᱟᱲ ᱜᱤᱭᱟᱹᱧ᱾ ᱛᱚᱵᱮ ᱞᱟᱦᱟ ᱨᱮ ᱪᱮᱫ ᱞᱟᱹᱭ ᱢᱮ, ᱤᱥᱠᱮ ᱵᱟᱫ ᱦᱟᱸᱜ ᱤᱧ ᱴᱷᱮᱱ ᱦᱤᱡᱩᱜ ᱢᱮ᱾ ᱵᱟᱱᱟᱨ ᱟᱢ ᱢᱤᱫ ᱜᱮᱢ ᱞᱮᱠᱷᱟᱭᱟ, ᱫᱟᱱ ᱟᱨ ᱱᱤᱭᱟᱹ ᱮᱱᱮᱡ ᱮᱢᱟ, ᱡᱟᱫᱟ ᱢᱤᱫ ᱜᱮᱢ ᱞᱮᱠᱷᱟᱭ ᱠᱷᱟᱱ ᱫᱚ ᱴᱷᱤᱠ ᱜᱮᱭᱟ, ᱟᱢᱟᱜ ᱵᱟᱨᱮ ᱛᱮᱫᱚ ᱴᱷᱤᱠ ᱜᱮᱭᱟ᱾ ᱟᱫᱚ ᱤᱧ ᱟᱹᱭᱠᱟᱹᱣ ᱫᱟ, ᱤᱧ ᱟᱯᱮ ᱜᱟᱞᱟᱛ ᱯᱮ ᱠᱟᱹᱢᱤᱭᱮᱫᱟ, ᱚᱱᱟ ᱤᱧ ᱠᱟᱛᱷᱟᱧ ᱩᱴᱠᱟᱹᱣᱟ ᱥᱮ ᱵᱟᱹᱧ ᱩᱴᱠᱟᱹᱣᱟ? ᱵᱟᱝ ᱜᱚᱝᱠᱮ, ᱟᱪᱪᱷᱟ, ᱚᱱᱮ ᱰᱟᱹᱵᱽᱨᱟᱹ ᱠᱟᱛᱮ ᱠᱚ ᱦᱤᱡᱩᱜ ᱠᱟᱱ, ᱯᱷᱤᱨ ᱯᱟᱹᱨᱣᱟᱹ ᱧᱩ ᱪᱮᱫᱟᱜ ᱠᱚ ᱧᱩᱭᱫᱟ? ᱯᱟᱹᱨᱣᱟᱹ ᱦᱮᱡ ᱠᱟᱛᱮ ᱠᱩᱥᱤ ᱠᱩᱥᱤ ᱛᱮ᱾ ᱚᱠᱟ ᱠᱷᱚᱱ ᱯᱟᱹᱨᱣᱟᱹ ᱠᱚ ᱧᱩᱭᱮᱫᱟ? ᱟᱨ ᱪᱮᱫᱟᱜ ᱠᱚ ᱦᱟᱝᱜᱟᱢᱟᱭᱮᱫᱟ? ᱯᱟᱹᱨᱣᱟᱹ ᱧᱩ ᱠᱟᱛᱮ ᱚᱸᱰᱮ ᱢᱚᱛᱞᱚᱵ ᱫᱟᱱ ᱯᱚᱭᱥᱟ ᱠᱚ ᱤᱭᱟᱹᱭᱮᱫᱟ, ᱤᱥᱠᱮ ᱟᱛᱳ ᱨᱮᱠᱚ ᱦᱤᱡᱩᱜ ᱠᱟᱱᱟ, ᱯᱷᱤᱨ ᱠᱚ ᱧᱩ ᱠᱟᱛᱮ ᱪᱮᱫᱟᱜ ᱠᱚ ᱦᱟᱝᱜᱟᱢᱟᱭᱮᱫᱟ? ᱚᱱᱟ ᱫᱚ ᱟᱯᱮᱭᱟᱜ ᱵᱤᱢᱟᱨᱤ ᱠᱟᱱᱟ᱾ ᱟᱯᱮ ᱫᱟᱱ ᱯᱚᱭᱥᱟ ᱯᱮ ᱧᱩᱭᱮᱫᱟ ᱯᱮ, ᱪᱮᱠᱟᱭᱮᱫᱟ, ᱟᱯᱮᱭᱟᱜ ᱵᱤᱢᱟᱨᱤ ᱠᱟᱱᱟ᱾ ᱟᱯᱮ ᱚᱱᱟ ᱪᱮᱠᱟ ᱯᱮ ᱥᱩᱫᱷᱟᱹᱨᱟ, ᱟᱯᱮ ᱯᱮ ᱵᱟᱲᱟᱭᱟ᱾ ᱟᱨ ᱤᱱ ᱜᱷᱟᱹᱲᱤᱡ ᱫᱚ ᱛᱚᱵᱮ ᱜᱚᱢᱠᱮ ᱚᱠᱟᱨᱮᱢ ᱛᱟᱦᱮᱱ ᱠᱟᱱᱟ ᱟᱢ? ᱛᱤᱱ ᱡᱚᱠᱷᱚᱡ ᱧᱩ, ᱛᱤᱱ ᱡᱚᱠᱷᱚᱡ? ᱡᱚ ᱵᱷᱟᱸᱰᱟᱱ ᱨᱮ ᱤᱱ ᱡᱚᱠᱷᱚᱡ ᱠᱚ ᱵᱷᱟᱸᱰᱟᱱ ᱨᱮᱱᱟᱜ ᱯᱷᱤᱨ ᱤᱭᱟᱹ ᱠᱟᱛᱮ ᱫᱟᱱ ᱯᱚᱭᱥᱟ ᱠᱚ ᱤᱫᱤᱭᱟ ᱱᱚᱰᱮ ᱥᱮ ᱟᱹᱛᱩ ᱨᱮ ᱛᱟᱦᱮᱱᱟ᱾ ᱚᱱᱟ ᱫᱚ ᱟᱢᱟᱜ ᱥᱚᱢᱟᱡᱽ ᱠᱟᱱᱟ, ᱟᱢ ᱪᱮᱫ ᱞᱮᱠᱟᱢ ᱪᱟᱞᱟᱣᱟ ᱟᱢᱟᱜ ᱥᱚᱢᱟᱡᱽ ᱨᱮ ᱟᱢ ᱵᱟᱲᱟᱭᱟ᱾ ᱵᱟᱝ, ᱟᱫᱚ ᱤᱧᱟᱹᱜ ᱥᱚᱢᱟᱡᱽ ᱨᱮᱭᱟᱜ ᱪᱮᱠᱟ ᱞᱮᱠᱟᱛᱮ ᱵᱚᱭᱦᱟᱢ ᱰᱟᱞᱟᱣ ᱮᱫᱟ? ᱡᱚᱵᱚᱢ ᱵᱟᱰᱟᱭ ᱜᱮᱭᱟ ᱩᱱᱤᱭᱟᱜ ᱥᱚᱢᱟᱡᱽ ᱨᱮᱭᱟᱜ, ᱚᱱᱟ ᱫᱚ ᱤᱧᱟᱹᱜ ᱥᱚᱢᱟᱡᱽ ᱨᱮᱭᱟᱜ ᱪᱮᱠᱟ ᱞᱮᱠᱟᱢ ᱰᱟᱞᱟᱣ ᱮᱫᱟ? ᱟᱸᱡᱚᱢ ᱢᱮ, ᱤᱧ ᱫᱚ ᱯᱩᱨᱟᱹ ᱟᱹᱫᱤ ᱥᱚᱢᱟᱡᱽ ᱨᱮᱧ ᱠᱟᱹᱢᱤ ᱠᱟᱱᱟ᱾ ᱤᱧᱟᱹᱜ ᱟᱹᱛᱩ ᱨᱮᱭᱟᱜ ᱢᱤᱴᱟᱨ ᱟᱢ ᱪᱮᱠᱟᱛᱮᱢ ᱤᱭᱟᱹ ᱠᱮᱫᱟ? ᱪᱮᱫ ᱮᱢ ᱢᱮᱱ ᱠᱮᱫᱟ? ᱤᱧᱟᱹᱜ ᱟᱹᱛᱩ ᱨᱮᱭᱟᱜ ᱢᱤᱴᱟᱨ ᱟᱢ ᱪᱮᱠᱟᱛᱮᱢ ᱯᱟᱥᱱᱟᱣ ᱠᱮᱫᱟ ᱛᱚᱵᱮ? ᱪᱮᱫᱟᱜ ᱵᱟᱹᱧ ᱯᱟᱥᱱᱟᱣᱟ ᱡᱤ? ᱟᱢ ᱱᱤᱝᱠᱟ ᱪᱮᱫᱟᱜ ᱮᱢ ᱠᱟᱹᱢᱤᱭᱟ ᱵᱚᱞᱮ? ᱟᱢ ᱵᱷᱟᱸᱰᱟᱱ, ᱟᱯᱮ ᱵᱷᱟᱸᱰᱟᱱ ᱨᱮ ᱠᱩᱲᱤ ᱪᱮᱫᱟᱜ ᱮᱢ ᱢᱮᱱ ᱦᱚᱪᱚᱭᱮᱭᱟ? ᱵᱷᱟᱸᱰᱟᱱ ᱨᱮ ᱪᱮᱫᱟᱜ ᱠᱩᱲᱤ ᱢᱮᱱ ᱦᱚᱪᱚᱭᱮᱭᱟ? ᱞᱟᱹᱭ ᱢᱮᱥᱮ᱾ ᱟᱢ ᱱᱚᱣᱟ ᱫᱚ ᱪᱮᱫᱟᱜ ᱫᱚ ᱛᱚᱵᱮ ᱵᱟᱢ ᱤᱭᱟᱹᱭᱮᱫᱟ, ᱯᱷᱟᱥᱞᱟᱭᱮᱫᱟ ᱱᱚᱣᱟ ᱫᱚ? ᱪᱮᱫ ᱤᱧ ᱯᱷᱟᱥᱞᱟᱭᱟ? ᱪᱮᱫ ᱨᱮᱱᱟᱜ ᱯᱷᱟᱥᱞᱟ? ᱚᱱᱮ ᱡᱚᱢ ᱞᱟᱹᱭ ᱠᱮᱫ ᱵᱚᱞᱮ ᱱᱚᱣᱟ ᱫᱚ ᱤᱭᱟᱹ ᱠᱟᱱᱟ, ᱵᱚᱞᱮ ᱥᱚᱢᱟᱡᱽ ᱟᱯᱮᱭᱟᱜ ᱠᱟᱱᱟ, ᱟᱯᱮ ᱛᱟᱞᱟᱨᱮ ᱟᱯᱮ ᱤᱭᱟᱹᱭ ᱯᱮ, ᱧᱮᱞ ᱯᱮ᱾ ᱚᱱᱟ ᱫᱚ ᱟᱞᱮ ᱛᱟᱞᱟᱨᱮ ᱦᱟᱺᱰᱤ ᱯᱟᱹᱣᱨᱟᱹ ᱵᱟᱢ ᱜᱟᱞᱢᱟᱨᱟᱣ ᱠᱟᱫᱟ᱾ ᱟᱸᱡᱚᱢ ᱢᱮ, ᱟᱢ ᱫᱚ ᱫᱟᱱ ᱯᱚᱭᱥᱟ ᱢᱮᱱᱫᱟ ᱛᱷᱚᱲᱟ, ᱚᱱᱟ ᱦᱟᱺᱰᱤ ᱪᱮᱫ ᱯᱟᱹᱣᱨᱟᱹ ᱪᱮᱫ ᱠᱚ ᱧᱩᱭᱮᱫᱟ? ᱚᱱᱟ ᱟᱢᱟᱜ ᱠᱟᱱᱟ, ᱟᱢ ᱪᱮᱫ ᱞᱟᱹᱰᱩᱢ ᱧᱩᱭᱟ, ᱯᱟᱹᱣᱨᱟᱹᱢ ᱧᱩᱭᱟ, ᱟᱢᱟᱜ ᱩᱯᱚᱨ ᱰᱤᱯᱮᱱᱰ ᱠᱟᱱᱟ᱾ ᱚᱱᱟ ᱫᱚ ᱚᱠᱚᱭᱟᱜ ᱦᱚᱸ, ᱚᱱᱟ ᱫᱚ ᱟᱢᱟᱜ ᱩᱯᱚᱨ ᱠᱟᱱᱟ᱾ ᱚᱱᱟ ᱟᱢᱟᱜ ᱩᱯᱚᱨ ᱰᱤᱯᱮᱱᱰ ᱠᱟᱱᱟ, ᱴᱷᱤᱠ ᱜᱮᱭᱟ? ᱚᱱᱟ ᱢᱤᱴᱟᱨ ᱟᱢ ᱪᱮᱠᱟᱛᱮᱢ ᱰᱟᱞᱟᱣ ᱮᱫᱟ? ᱱᱚᱣᱟ ᱢᱤᱴᱟᱨ ᱫᱚ ᱪᱮᱠᱟᱛᱮ ᱵᱟᱢ ᱰᱟᱞᱟᱣ ᱫᱟᱲᱮᱭᱟᱜ ᱠᱟᱱᱟ? ᱤᱧ ᱰᱟᱞᱟᱣ ᱜᱮᱭᱟ᱾ ᱤᱧ ᱫᱚ ᱟᱸᱡᱚᱢ ᱢᱮ, ᱚᱠᱟ ᱴᱷᱮᱱ ᱧᱟᱢᱟ ᱚᱱᱟ ᱠᱟᱛᱷᱟ, ᱟᱨ ᱱᱤᱭᱟᱹ ᱚᱠᱚᱭ ᱤᱭᱟᱹ ᱵᱷᱟᱸᱰᱟᱱ ᱨᱮ ᱠᱩᱲᱤ ᱠᱚ ᱮᱱᱮᱡ ᱦᱚᱪᱚᱭᱮᱫ ᱠᱚᱣᱟ, ᱩᱱᱠᱩ ᱤᱧ ᱰᱟᱞᱟᱣ ᱠᱟᱫᱟ ᱠᱚ ᱤᱧ ᱫᱚ᱾ ᱟᱫᱚ 17 ᱥᱟᱞ ᱵᱟᱫ ᱠᱚ ᱤᱭᱟᱹᱭᱮᱫ ᱠᱚᱣᱟ, ᱵᱷᱟᱸᱰᱟᱱᱮᱫ ᱠᱚᱣᱟ᱾ 17 ᱥᱟᱞ ᱵᱟᱫ ᱫᱷᱚᱨᱮ ᱰᱩᱜᱽᱨᱤ ᱜᱮ ᱦᱚᱲ ᱫᱚᱠᱚ ᱛᱟᱦᱮᱱ ᱠᱟᱱᱟ᱾ 17 ᱥᱟᱞ ᱩᱱᱤᱭᱟᱜ ᱧᱩᱛᱩᱢ ᱪᱮᱫ ᱮᱢ ᱧᱩᱢ ᱫᱟ ᱛᱚᱵᱮ ᱢᱟ? ᱪᱮᱫ ᱵᱟᱹᱧ ᱧᱩᱢ ᱫᱟ ᱛᱚᱵᱮ? ᱦᱩᱭᱩᱜ ᱠᱟᱱᱟ? ᱵᱷᱟᱸᱰᱟᱱ ᱧᱩᱛᱩᱢ ᱛᱮ ᱦᱩᱭᱩᱜ ᱠᱟᱱᱟ ᱥᱮ ᱵᱟᱝ ᱦᱩᱭᱩᱜ ᱠᱟᱱᱟ? ᱵᱷᱟᱸᱰᱟᱱ ᱧᱩᱛᱩᱢ ᱫᱚ ᱚᱠᱚᱭ ᱵᱷᱟᱸᱰᱟᱱ ᱧᱩᱛᱩᱢ ᱛᱮᱜᱮ ᱵᱟᱝ ᱦᱩᱭ ᱞᱮᱱᱟ᱾ ᱢᱤᱫᱴᱟᱝ ᱠᱩᱥᱤ ᱨᱟᱹᱥᱠᱟᱹ ᱛᱮᱠᱚ ᱤᱭᱟᱹ ᱠᱮᱫᱟ᱾ ᱟᱨᱮ, ᱟᱸᱡᱚᱢ ᱢᱮ, ᱟᱸᱡᱚᱢ ᱢᱮ, ᱩᱱᱤ ᱟᱡ ᱵᱟ ᱠᱷᱩᱫ ᱮ ᱢᱮᱱ ᱠᱮᱫᱟ, ᱱᱤᱭᱟᱹ ᱵᱷᱟᱸᱰᱟᱱ ᱧᱩᱛᱩᱢ ᱛᱮ ᱤᱧ ᱤᱭᱟᱹ ᱠᱚᱨᱟᱣᱟ᱾ ᱮᱱᱮᱡ ᱦᱚᱪᱚ ᱩᱱ ᱦᱤᱞᱳᱜ ᱵᱷᱟᱸᱰᱟᱱᱚᱜ ᱠᱟᱱᱟ ᱛᱟᱦᱮᱸᱫ᱾ ᱟᱫᱚ ᱵᱟᱭ, ᱟᱫᱚ ᱨᱚᱲ ᱥᱮ ᱨᱚᱲ ᱠᱟᱫᱟ ᱩᱱᱤ, ᱤᱧ ᱵᱚᱞᱮ ᱠᱚᱲᱟᱧ ᱵᱷᱟᱸᱰᱟᱱ ᱩᱱᱤ ᱨᱚᱲ ᱠᱮᱫᱟ, ᱩᱱᱤ ᱫᱚ ᱪᱮᱫ ᱵᱚᱞᱮ ᱩᱱ ᱦᱤᱞᱳᱜ ᱵᱷᱟᱸᱰᱟᱱᱚᱜ ᱠᱟᱱᱟ ᱛᱟᱦᱮᱸᱫ ᱩᱱᱤ ᱫᱚ? ᱟᱨᱮ, ᱟᱡ ᱵᱟᱭ ᱨᱚᱲ ᱥᱮ ᱚᱠᱚᱭ ᱨᱚᱲ ᱠᱟᱫᱟ? ᱤᱧ ᱨᱚᱲ ᱠᱟᱫᱟ? ᱟᱢ ᱫᱚ ᱵᱟᱢ ᱵᱩᱡᱷᱟᱹᱣ ᱫᱟ, ᱟᱢ ᱫᱚ ᱵᱟᱝ᱾ ᱧᱮᱞ ᱢᱮ, ᱯᱷᱮᱥᱵᱩᱠ ᱨᱮᱦᱚᱸ ᱰᱟᱞᱟᱣ, ᱦᱟᱯᱳᱭ, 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 ᱦᱟᱯᱳᱭ᱾ ᱦᱮᱸ᱾ ᱟᱯᱮ ᱤᱧᱟᱹᱜ ᱠᱟᱛᱷᱟ ᱟᱸᱡᱚᱢ ᱢᱮ, ᱯᱷᱮᱥᱵᱩᱠ ᱨᱮᱦᱚᱸ ᱯᱷᱳᱴᱳ ᱰᱟᱞᱟᱣ ᱛᱟᱦᱮᱸ ᱠᱟᱱᱟ, ᱪᱮᱫ ᱮᱢ ᱢᱮᱱᱫᱟ, ᱱᱟᱭᱤᱴ ᱫᱷᱟᱢᱟᱠᱟ ᱫᱟ ᱯᱮ, ᱞᱟᱲᱠᱤ ᱪᱟᱲᱠᱤ ᱯᱟᱴᱟᱱᱮ ᱠᱟ ᱪᱟᱠᱠᱟᱨ ᱦᱮ᱾ ᱟᱨ ᱯᱟᱦᱞᱮ ᱟᱢ ᱥᱚᱵᱥᱮ ᱯᱟᱦᱞᱮ ᱚᱱᱟ ᱵᱩᱡᱷᱟᱹᱣ ᱡᱚᱝᱚᱜ ᱢᱮ, ᱪᱮᱫ ᱠᱟᱱᱟ ᱵᱟᱝ ᱠᱟᱱᱟ᱾ ᱟᱫᱚ ᱟᱢ ᱫᱚ ᱚᱱ ᱥᱚᱴ ᱮᱢ ᱤᱭᱟᱹ ᱫᱟ, ᱟᱨ ᱰᱟᱭᱨᱮᱠᱴ ᱮᱢ ᱥᱚᱢᱟᱭ ᱜᱚᱫ ᱠᱟᱜ ᱠᱟᱱᱟ᱾ ᱱᱚᱣᱟ ᱪᱤᱡᱽ ᱜᱮ ᱤᱭᱟᱹ ᱨᱮ ᱯᱷᱮᱥᱵᱩᱠ ᱨᱮ ᱰᱟᱞᱟᱣ ᱠᱟᱱᱟ ᱛᱟᱦᱮᱸᱫ, ᱛᱚ ᱟᱢ ᱪᱮᱫ ᱮᱢ ᱢᱮᱱ ᱠᱮᱫᱟ? ᱳ, ᱱᱟᱭᱤᱴ ᱯᱨᱳᱜᱨᱟᱢ ᱫᱟᱯᱮ᱾ ᱛᱤᱱᱟᱹᱜ ᱠᱚ ᱚᱞ ᱠᱟᱛᱮ ᱠᱚ ᱨᱤᱠᱩᱭᱮᱥᱴ ᱟᱢ, ᱯᱟᱦᱞᱮ ᱯᱚᱥᱴᱚᱨ ᱢᱚᱡᱽ ᱛᱮ ᱧᱮᱞ ᱞᱮᱢ᱾ ᱟᱢ ᱫᱚ ᱟᱸᱫᱷᱩ ᱢᱟᱸᱫᱷᱩ ᱰᱟᱭᱨᱮᱠᱴ ᱮᱢ ᱠᱚᱢᱮᱱᱴ ᱜᱚᱫ ᱠᱟᱜ ᱠᱟᱱᱟ᱾ ᱤᱧ ᱠᱚᱢᱮᱱᱴ ᱜᱮᱭᱟ, ᱤᱧ ᱠᱚᱢᱮᱱᱴ ᱜᱮᱭᱟ᱾ ᱟᱢ ᱠᱟᱭᱥᱮᱢ ᱠᱚᱢᱮᱱᱴ ᱫᱟ? ᱠᱟᱭᱥᱮ ᱜᱮ ᱵᱟᱢ ᱠᱚᱢᱮᱱᱴ, ᱠᱟᱭᱥᱮ ᱵᱟᱢ ᱠᱚᱢᱮᱱᱴ ᱫᱟᱲᱮᱭᱟᱜ ᱠᱟᱱᱟ? ᱤᱧ ᱠᱚᱢᱮᱱᱴ ᱜᱮᱭᱟ, ᱴᱷᱤᱠ ᱜᱮᱭᱟ᱾ ᱟᱢ ᱡᱟᱦᱟᱸ ᱞᱮᱠᱟᱢ ᱠᱚᱢᱮᱱᱴ ᱫᱟᱲᱮᱭᱟᱜᱼᱟ, ᱤᱧ ᱵᱟᱹᱧ ᱢᱟᱱᱟᱭᱮᱫ ᱢᱮᱭᱟ᱾ ᱯᱟᱦᱞᱮ ᱢᱚᱡᱽ ᱛᱮ ᱧᱮᱞ ᱞᱮᱢ ᱟᱨ ᱵᱩᱡᱷᱟᱹᱣ ᱞᱮᱢ, ᱮᱭᱥᱮ ᱠᱚᱢᱮᱱᱴ ᱠᱟᱭᱥᱮᱢ ᱠᱚᱢᱮᱱᱴᱟ? ᱪᱮᱫ ᱪᱟ ᱵᱟᱹᱧ ᱠᱚᱢᱮᱱᱴᱟ? ᱪᱮᱫ ᱫᱤᱠᱠᱟᱛ ᱮᱢ ᱟᱹᱭᱠᱟᱹᱣ ᱠᱮᱫᱟ? ᱫᱤᱠᱠᱟᱛ ᱵᱟᱠᱷᱟᱡ ᱪᱮᱫ? ᱫᱤᱱ ᱯᱨᱳᱜᱨᱟᱢ ᱦᱚᱸ, ᱵᱟᱝ, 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 ᱱᱚᱛᱮ ᱟᱸᱡᱚᱢ ᱢᱮ, ᱫᱤᱱ ᱯᱨᱳᱜᱨᱟᱢ ᱦᱚᱸ, ᱧᱤᱫᱟᱹ ᱯᱨᱳᱜᱨᱟᱢ ᱦᱚᱸ, ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ, ᱤᱧ ᱠᱟᱛᱷᱟ ᱟᱸᱡᱚᱢ ᱞᱮᱢ, ᱟᱸᱡᱚᱢ ᱞᱮᱢ ᱤᱧᱟᱹᱜ ᱠᱟᱛᱷᱟ, ᱟᱸᱡᱚᱢ ᱞᱮᱢ ᱤᱧᱟᱹᱜ ᱠᱟᱛᱷᱟ, ᱟᱸᱡᱚᱢ ᱞᱮᱢ ᱤᱧᱟᱹᱜ ᱠᱟᱛᱷᱟ, ᱞᱟᱦᱟᱨᱮ ᱤᱧᱟᱹᱜ ᱠᱟᱛᱷᱟ ᱟᱸᱡᱚᱢ ᱞᱮᱢ, ᱤᱥᱠᱮ ᱵᱟᱫ ᱨᱚᱲ ᱢᱮ᱾ ᱟᱫᱚ ᱜᱚᱢᱠᱮ, ᱛᱟᱦᱞᱮ ᱪᱟᱥᱢᱟ ᱧᱮᱞ ᱢᱮ᱾ ᱥᱳᱥᱟᱞ ᱢᱤᱰᱤᱭᱟ ᱢᱟ ᱦᱩᱭᱩᱜ ᱠᱟᱱᱟ, ᱦᱟᱱᱟ ᱱᱤᱭᱟᱹ ᱠᱚᱢᱮᱱᱴ ᱦᱩᱭᱩᱜ ᱜᱮᱭᱟ, ᱵᱩᱡᱷᱟᱹᱣ? ᱤᱧ ᱦᱚᱸ ᱟᱭᱢᱟ ᱞᱮᱠᱟᱱ ᱠᱟᱛᱷᱟ ᱠᱚ ᱨᱚᱲ ᱮᱫᱟ᱾ ᱟᱫᱚ ᱤᱧ ᱱᱚᱝᱠᱟ ᱠᱚ ᱵᱮᱱᱟᱜ, ᱵᱟᱝ, ᱵᱟᱝ, ᱱᱚᱝᱠᱟ ᱠᱚ ᱵᱮᱱᱟᱜ ᱠᱟᱱᱟ ᱢᱤᱰᱤᱭᱟ ᱵᱟᱞᱟ᱾ ᱦᱮᱸ, ᱱᱤᱝᱠᱟ ᱠᱟᱱᱟ ᱠᱚ᱾ ᱵᱚᱞᱮ ᱪᱮᱫ ᱠᱟᱱᱟ? ᱪᱮᱫ ᱥᱟᱢᱡᱷᱟᱹᱣ? ᱟᱫᱚ ᱚᱱᱟ ᱜᱮᱪᱚ ᱚᱱᱮ ᱢᱮᱱᱮᱫ ᱠᱟᱱ, ᱫᱤᱱ ᱯᱨᱳᱜᱨᱟᱢ ᱮᱢ ᱢᱮᱱᱫᱟ ᱡᱮ ᱨᱟᱛ ᱠᱟ ᱯᱨᱳᱜᱨᱟᱢ ᱦᱮ, ᱞᱟᱲᱠᱤ ᱣᱟᱲᱠᱤ ᱯᱚᱴᱟᱱᱮ ᱠᱟ ᱠᱭᱟ ᱦᱮ, ᱦᱟᱱᱟ ᱱᱤᱭᱟᱹᱢ ᱞᱟᱹᱭ ᱮᱫᱟ᱾ ᱟᱫᱚ ᱪᱮᱫ ᱠᱟᱱᱟ ᱛᱚᱵᱮ? ᱧᱮᱞ ᱢᱮ, ᱢᱚᱡᱽ ᱛᱮ ᱧᱮᱞ ᱢᱮ᱾ ᱵᱟᱝ, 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 ᱟᱯᱮ ᱪᱮᱫᱟᱜ ᱯᱮ ᱟᱹᱜᱩᱭᱮᱫ ᱠᱚᱣᱟ ᱱᱩᱠᱩ ᱠᱩᱲᱤ ᱠᱚᱲᱟ ᱠᱚ, ᱞᱟᱹᱭ ᱯᱮᱥᱮ? ᱤᱯᱤᱞ ᱴᱟᱺᱰᱤ ᱨᱮ ᱪᱮᱫ ᱠᱟᱱᱟ, ᱪᱮᱫ ᱠᱟᱱᱟ? ᱫᱩᱱᱤᱭᱟᱹ ᱨᱮ ᱪᱤᱠᱟ ᱠᱚ ᱟᱹᱜᱩᱭᱮᱫ ᱠᱚᱣᱟ? ᱵᱟᱝ, ᱪᱮᱫᱟᱜ ᱯᱮ ᱟᱹᱜᱩᱭᱮᱫ ᱠᱚᱣᱟ? ᱩᱱᱠᱩ? ᱵᱟᱝ, ᱪᱮᱫᱟᱜ ᱯᱮ ᱟᱹᱜᱩᱭᱮᱫ ᱠᱚᱣᱟ? ᱪᱮᱫᱟᱜ ᱯᱮ ᱟᱹᱜᱩᱭᱮᱫ ᱠᱚᱣᱟ? ᱞᱟᱦᱟ ᱞᱟᱹᱭ ᱯᱮ᱾ ᱡᱮᱞᱟ ᱨᱮᱠᱚ ᱟᱹᱜᱩ ᱠᱮᱫ ᱠᱚ, ᱚᱱᱟ ᱠᱟᱴᱤᱦᱟᱨ ᱡᱮᱞᱟ ᱨᱮ, ᱵᱟᱨ ᱡᱮᱞᱟ ᱨᱮ, ᱚᱱᱟ ᱫᱚ ᱟᱹᱜᱩᱭᱮᱫ ᱠᱚᱣᱟ ᱠᱚ, ᱚᱠᱟᱨᱮ ᱤᱧ ᱥᱚᱨᱠᱟᱨ ᱛᱟᱦᱮᱱ ᱠᱟᱱ ᱛᱤᱧᱟ, ᱚᱠᱚᱭ ᱫᱚ ᱚᱠᱚᱭ ᱴᱟᱨᱜᱮᱴ ᱠᱚᱣᱟ? ᱤᱧ ᱡᱚᱛᱚᱧ ᱴᱟᱨᱜᱮᱴ ᱫᱟᱲᱮᱭᱟᱠᱚᱣᱟ, ᱤᱧ ᱡᱚᱛᱚᱧ ᱴᱟᱨᱜᱮᱴ ᱠᱚᱣᱟ᱾ ᱟᱨᱮ ᱡᱚ ᱠᱟᱨᱱᱟ ᱠᱟᱨ ᱞᱳ ᱭᱟᱨ᱾ ᱟᱢᱟᱜ ᱡᱮᱞᱟ ᱨᱮᱭᱟᱜ, ᱫᱩᱥᱨᱮ ᱠᱟ ᱡᱮᱞᱟ ᱨᱮ ᱜᱩᱞᱤ ᱢᱟᱨᱚ ᱱᱟ᱾ ᱡᱚᱛᱚ ᱡᱮᱞᱟ ᱨᱮᱧ ᱩᱫᱩᱜᱟ, ᱚᱠᱟ ᱨᱮ ᱤᱧ ᱠᱷᱚᱵᱚᱨ ᱧᱟᱢ ᱠᱷᱟᱱ ᱩᱫᱩᱜ ᱜᱮᱭᱟ, ᱵᱩᱡᱷᱟᱹᱣ? ᱢᱚᱡᱽ ᱛᱮ ᱢᱤᱰᱤᱭᱟ, ᱢᱤᱰᱤᱭᱟ ᱥᱚᱢᱟᱡᱽ ᱦᱤᱡᱩᱜ ᱠᱟᱱ ᱠᱷᱟᱱ ᱤᱧ ᱩᱫᱩᱜ ᱜᱮᱭᱟ᱾ ᱟᱫᱚ ᱚᱱᱟᱜᱤᱧ ᱢᱮᱱᱫᱟ, ᱢᱤᱰᱤᱭᱟ ᱣᱟᱞᱟ ᱠᱟᱱ ᱠᱷᱟᱡ ᱴᱷᱤᱠ ᱛᱮ ᱢᱤᱰᱤᱭᱟᱭ ᱢᱮ᱾ ᱦᱮᱸ, ᱴᱷᱤᱠ ᱜᱮᱛᱚᱧ ᱢᱮᱱᱫᱟ, ᱤᱧ ᱢᱮᱰᱤᱭᱟ ᱠᱟᱹᱢᱤ ᱠᱟᱱ ᱛᱤᱧ ᱢᱟ᱾ ᱪᱮᱫ ᱦᱳᱭ, ᱢᱤᱰᱤᱭᱟ ᱣᱟᱞᱟ ᱠᱟᱱ ᱴᱷᱤᱠ ᱛᱮ ᱢᱤᱰᱤᱭᱟᱭ ᱢᱮ᱾ ᱵᱩᱡᱷᱟᱹᱣ? ᱟᱪᱪᱷᱟ, ᱴᱷᱤᱠ ᱜᱮᱭᱟ᱾ ᱟᱢ ᱠᱷᱚᱡ ᱵᱟᱲᱠᱟ ᱵᱟᱲᱠᱟ ᱢᱤᱰᱤᱭᱟ ᱣᱟᱞᱟ᱾ ᱟᱪᱪᱷᱟ, ᱴᱷᱤᱠ ᱜᱮᱭᱟ, ᱧᱮᱞᱮᱫ ᱠᱚᱣᱟ᱾ ᱟᱪᱪᱷᱟ, ᱧᱮᱞᱮᱫ ᱯᱮᱭᱟ ᱦᱟᱸᱜ᱾ ᱟᱢ ᱫᱚ ᱠᱚᱱ ᱥᱟ ᱛᱤᱱᱟᱹᱜ ᱢᱤᱰᱤᱭᱟ ᱣᱟᱞᱟ ᱠᱟᱱᱟᱢ? ᱩᱱᱟᱹᱜ ᱵᱟᱠᱣᱟᱥ ᱠᱟᱛᱮᱢ ᱨᱚᱲ ᱫᱟ, ᱢᱤᱰᱤᱭᱟ ᱣᱟᱞᱟ ᱠᱟᱱᱟ᱾ ᱚᱱᱠᱟ ᱠᱟᱛᱮᱢ ᱨᱚᱲ ᱫᱟ, ᱛᱤᱱᱟᱹᱜ ᱮᱢ ᱯᱟᱲᱦᱟᱣ ᱠᱟᱱᱟ? ᱛᱤᱱᱟᱹᱜ ᱮᱢ ᱯᱟᱲᱦᱟᱣ ᱠᱟᱱᱟ? ᱟᱯᱮ ᱤᱧ ᱵᱟᱹᱧ ᱯᱟᱲᱦᱟᱣ ᱠᱟᱱᱟ, ᱟᱸᱡᱚᱢ ᱢᱮ, ᱦᱟᱯᱮ᱾ ᱢᱤᱰᱤᱭᱟ ᱣᱟᱞᱟᱢ ᱠᱟᱦᱞᱟᱜ ᱠᱟᱱᱟ, ᱨᱚᱲ ᱨᱮᱭᱟᱜ ᱠᱳᱭ ᱤᱭᱟᱹ ᱢᱮᱱᱟᱜ ᱛᱟᱢᱟ? ᱟᱢ ᱪᱮᱫ ᱮᱢ ᱢᱮᱱᱫᱟ? ᱛᱤᱱᱟᱹᱜ ᱠᱚ ᱯᱟᱲᱦᱟᱣ ᱠᱟᱱᱟ ᱭᱟ? ᱢᱤᱰᱤᱭᱟ ᱣᱟᱞᱟ ᱮᱭᱥᱮ ᱠᱚ ᱨᱚᱲ ᱫᱟ? ᱥᱮ ᱢᱤᱰᱤᱭᱟ ᱣᱟᱞᱟ ᱢᱚᱡᱽ ᱛᱮᱠᱚ ᱥᱚᱢᱡᱷᱟᱣ ᱠᱚᱣᱟ? ᱛᱤᱱᱟᱹᱜ ᱮᱢ ᱯᱟᱲᱦᱟᱣ ᱠᱟᱱᱟ? ᱚᱱᱟ ᱫᱤᱠ ᱛᱮ ᱯᱟᱲᱦᱟᱣ ᱠᱟᱱᱟ? ᱤᱧ ᱪᱮᱫ ᱦᱚᱸ ᱵᱟᱹᱧ ᱯᱟᱲᱦᱟᱣ ᱠᱟᱱᱟ, ᱚᱱᱟ ᱛᱮᱜᱮ ᱠᱩᱞᱤ ᱢᱮ, ᱪᱮᱫ ᱢᱤᱰᱤᱭᱟ ᱣᱟᱞᱟᱢ ᱦᱩᱭᱱᱟ? ᱢᱤᱰᱤᱭᱟ ᱣᱟᱞᱟ ᱚᱱᱠᱟ ᱠᱚ ᱠᱟᱦᱞᱟᱜ ᱠᱟᱱᱟ? ᱪᱮᱫ? ᱟᱪᱪᱷᱟ, ᱟᱢ ᱫᱚ ᱡᱟᱦᱟᱸ ᱞᱮᱠᱟ, ᱥᱚᱢᱟᱡᱽ ᱨᱮ ᱡᱟᱦᱟᱸ ᱞᱮᱠᱟ ᱦᱩᱭᱩᱜᱼᱟ, ᱟᱢ ᱫᱚ ᱚᱱᱟᱢ ᱠᱟᱹᱢᱤᱭᱟ ᱟᱢ ᱫᱚ᱾ ᱟᱨᱮ, ᱥᱚᱢᱟᱡᱽ ᱨᱮᱱᱟᱜ ᱫᱚ ᱠᱚᱲᱟ᱾ ᱪᱮᱫ ᱫᱷᱟᱨᱮ, ᱪᱮᱫ ᱫᱷᱟᱨᱮ? ᱜᱷᱚᱨ ᱠᱟ ᱥᱟᱯᱷ ᱥᱩᱛᱨᱟ ᱠᱟᱨᱚ᱾ ᱛᱚᱵ ᱮᱴᱟᱜ ᱨᱮ ᱧᱮᱞ ᱢᱮ᱾ ᱪᱮᱫ ᱫᱷᱟᱨᱮ ᱵᱩᱲ? ᱯᱟᱦᱞᱮ ᱟᱯᱱᱟᱨ ᱤᱭᱟᱹ ᱨᱮᱭᱟᱜ ᱥᱟᱯᱷᱟ ᱞᱮᱢ, ᱛᱚ ᱵᱟᱫ ᱨᱮ ᱮᱴᱟᱜ ᱨᱮᱭᱟᱜ ᱫᱚ ᱧᱮᱞ ᱢᱮ᱾ ᱟᱪᱪᱷᱟ, ᱴᱷᱤᱠ ᱜᱮᱭᱟ᱾ ᱦᱳᱭ᱾ ᱟᱨ ᱢᱤᱰᱤᱭᱟ ᱠᱷᱟᱱ ᱢᱚᱡᱽ ᱛᱮ ᱢᱤᱰᱤᱭᱟ ᱢᱮ, ᱱᱚᱝᱠᱟ ᱫᱷᱟᱢᱠᱤ ᱠᱟᱛᱮ ᱫᱚ ᱟᱞᱚᱢ ᱢᱮᱱᱟ ᱵᱚᱞᱮ ᱪᱮᱫ ᱦᱚᱸ ᱵᱟᱠᱚ ᱪᱤᱠᱟ ᱫᱟᱲᱮᱭᱟᱛᱤᱧᱟ᱾ ᱟᱨ ᱪᱤᱠᱟ ᱫᱟᱲᱮᱭᱟᱜᱼᱟ ᱱᱚᱣᱟ ᱯᱷᱮᱥᱵᱩᱠ ᱨᱮ ᱰᱟᱞᱟᱣ ᱮᱱ᱾ ᱡᱤ᱾ ᱟᱫᱚ ᱚᱱᱟᱜᱮ ᱟᱜᱟᱨ ᱱᱚᱣᱟ ᱱᱚᱜᱼᱚᱭ ᱱᱤᱛᱚᱜ ᱮᱢ ᱨᱮᱠᱚᱨᱰᱤᱝ ᱠᱟᱜ, ᱟᱜᱟᱨ ᱱᱚᱣᱟ ᱰᱟᱞᱟᱣ ᱮᱱ, ᱛᱚ ᱵᱩᱡᱷᱟᱹᱣ ᱢᱮ᱾ ᱟᱪᱪᱷᱟ, ᱤᱧ ᱰᱟᱞᱟᱣ ᱫᱟ, ᱱᱤᱭᱟᱹ ᱰᱟᱞᱟᱣ ᱜᱮ, ᱤᱧ ᱢᱟ ᱵᱟᱲᱟᱭ ᱜᱮ, ᱨᱮᱠᱚᱨᱰᱤᱝ ᱪᱮᱫ ᱞᱟᱹᱜᱤᱫ? ᱰᱟᱞᱟᱣ ᱢᱮ, ᱰᱟᱞᱟᱣ ᱢᱮ, ᱠᱳᱭ ᱡᱷᱟᱲ ᱵᱟᱝ ᱠᱩᱲᱟᱹᱜᱼᱟ, ᱰᱟᱞᱟᱣ ᱢᱮ, ᱠᱳᱭ ᱪᱟᱠᱠᱟᱨ ᱵᱟᱝ ᱠᱟᱱᱟ᱾ ᱜᱷᱟᱱᱴᱟ ᱰᱟᱞᱟᱣ, ᱦᱳᱭ, ᱜᱷᱟᱱᱴᱟ᱾ ᱦᱳᱭ, ᱜᱷᱟᱱᱴᱟ ᱵᱟᱝ ᱠᱩᱲᱟᱹᱜᱼᱟ᱾ ᱞᱟᱹᱭ ᱛᱮ ᱢᱚᱪᱟ ᱨᱮ ᱞᱟᱹᱭ᱾ ᱟᱨ, ᱦᱳᱭ, ᱟᱨ ᱵᱷᱩᱞ ᱛᱮᱦᱚᱸ ᱫᱤᱥᱟᱹᱭ ᱢᱮ᱾ ᱰᱟᱞᱟᱣ ᱫᱚᱢ ᱰᱟᱞᱟᱣ ᱜᱮᱭᱟ, ᱟᱫᱚ ᱵᱚᱞᱮ ᱰᱟᱞᱟᱣ ᱨᱮᱫᱚ ᱠᱳᱭ ᱫᱤᱠᱠᱟᱛ ᱵᱟᱝ ᱠᱟᱱᱟ, ᱰᱟᱞᱟᱣ ᱢᱮ᱾ ᱦᱳᱭ, ᱠᱳᱭ ᱫᱤᱠᱠᱟᱛ ᱵᱟᱝ ᱠᱟᱱᱟ, ᱰᱟᱞᱟᱣ᱾ ᱟᱢ ᱪᱮᱫ ᱞᱮᱠᱟᱛᱮᱢ ᱰᱟᱞᱟᱣ ᱫᱚ ᱰᱟᱞᱟᱣ ᱢᱮ᱾ ᱟᱪᱪᱷᱟ, ᱴᱷᱤᱠ ᱜᱮᱭᱟ᱾ ᱦᱳᱭ, ᱠᱳᱭ ᱫᱤᱠᱠᱟᱛ ᱵᱟᱝ ᱠᱟᱱᱟ, ᱟᱢ ᱰᱟᱞᱟᱣ ᱢᱮ, ᱥᱟᱦᱤ ᱛᱟᱹᱨᱤᱠᱟ ᱛᱮ ᱰᱟᱞᱟᱣ ᱢᱮ, ᱠᱳᱭ ᱫᱤᱠᱠᱟᱛ ᱵᱟᱝ ᱠᱟᱱᱟ᱾ ᱰᱟᱞᱟᱣ ᱵᱮᱱ ᱜᱚᱢᱠᱮ, ᱠᱳᱭ ᱫᱤᱠᱠᱟᱛ, ᱢᱚᱛᱞᱚᱵ ᱵᱚᱞᱮ, ᱦᱳᱭ, ᱪᱟᱹᱲᱤ ᱪᱟᱹᱲᱤ ᱟᱜᱟᱨ ᱱᱚᱡᱚᱨ ᱵᱮᱱ ᱦᱮᱡ ᱮᱱ ᱯᱩᱨᱱᱤᱭᱟ ᱡᱮᱞᱟ ᱨᱮ ᱵᱟᱝ, ᱛᱚ ᱪᱮᱫ ᱞᱤᱧ ᱢᱮᱱᱟ? ᱤᱧ ᱢᱟ ᱪᱟᱞᱟᱜ ᱜᱮ, ᱤᱧ ᱢᱟ ᱚᱠᱟ ᱠᱷᱚᱱ ᱪᱟᱞᱟᱜ, ᱤᱧ ᱠᱚ ᱠᱷᱚᱡᱚᱜ ᱤᱧ ᱪᱟᱞᱟᱜ ᱜᱮ᱾ ᱢᱟᱹᱱᱤᱥ ᱠᱟᱥᱭᱟᱯ ᱟᱢ ᱧᱮᱞ ᱠᱟᱜ ᱜᱮᱭᱟ ᱛᱚ, ᱢᱟᱹᱱᱤᱥ ᱠᱟᱥᱭᱟᱯ? ᱦᱮᱸ, ᱦᱮᱸ᱾ ᱦᱳᱭ, ᱟᱫᱚ ᱚᱱᱮ ᱚᱱᱟ ᱜᱮ, ᱢᱤᱰᱤᱭᱟ ᱣᱟᱞᱟ ᱯᱞᱟᱥ ᱥᱚᱪ ᱥᱚᱢᱚᱡᱽ ᱠᱟᱛᱮ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ, ᱟᱢ ᱰᱟᱞᱟᱣ ᱢᱮ, ᱠᱳᱭ ᱫᱤᱠᱠᱟᱛ ᱵᱟᱝ ᱠᱟᱱᱟ, ᱟᱢ ᱡᱟᱭᱥᱮ ᱢᱟᱨᱡᱤ ᱰᱟᱞᱟᱣ, ᱠᱳᱭ ᱫᱤᱠᱠᱟᱛ ᱵᱟᱝ ᱠᱟᱱᱟ᱾ ᱟᱯᱮ ᱠᱚᱣᱟᱜ ᱧᱩᱛᱩᱢ ᱦᱮᱡ ᱮᱱᱟ, ᱵᱩᱡᱷᱟᱹᱣ, ᱡᱟᱦᱟᱸ ᱞᱮᱠᱟ ᱯᱩᱨᱱᱤᱭᱟ ᱤᱭᱟᱹ ᱨᱮ ᱦᱩᱭᱩᱜ ᱛᱮ ᱟᱯᱮ ᱠᱚᱣᱟᱜ ᱧᱩᱛᱩᱢ ᱦᱮᱡ ᱮᱱᱟ, ᱡᱟᱦᱟᱸ ᱞᱮᱠᱟ ᱦᱩᱭᱩᱜ ᱛᱮ ᱟᱯᱮ ᱠᱚᱣᱟᱜ ᱧᱩᱛᱩᱢ ᱪᱟᱞᱟᱜᱼᱟ, ᱵᱩᱡᱷᱟᱹᱣ᱾ ᱱᱤᱭᱟᱹ ᱨᱮᱠᱚᱨᱰᱚᱜ ᱠᱟᱱᱟ, ᱱᱤᱭᱟᱹ ᱨᱮᱠᱚᱨᱰᱚᱜ ᱠᱟᱱᱟ, ᱵᱩᱡᱷᱟᱹᱣ᱾ ᱨᱮᱠᱚᱨᱰ ᱦᱚᱪᱚᱣᱟᱱ ᱜᱮ᱾ ᱱᱤᱛᱚᱜ ᱟᱢ ᱫᱚ ᱯᱩᱨᱱᱤᱭᱟ ᱡᱮᱞᱟ ᱨᱮ ᱡᱟᱦᱟᱸ ᱞᱮᱠᱟ ᱟᱯᱮ ᱯᱩᱨᱱᱤᱭᱟ ᱡᱮᱞᱟ ᱨᱮ ᱤᱧ ᱩᱯᱚᱨᱮ ᱡᱟᱦᱟᱸ ᱞᱮᱠᱟ ᱦᱩᱭ ᱞᱮᱱ ᱠᱷᱟᱡ ᱟᱯᱮ ᱯᱮ ᱵᱚᱫᱱᱟᱢᱚᱜᱼᱟ᱾ ᱟᱨᱮ, ᱠᱳᱭ ᱫᱤᱠᱠᱟᱛ ᱵᱟᱝ᱾